ᱥᱟᱱᱟᱢ ᱠᱚ ᱡᱚᱦᱟᱨ ᱜᱮ᱾ ᱟᱨ ᱛᱮᱦᱮᱧ ᱫᱚ ᱦᱩᱭᱩᱜ ᱠᱟᱱᱟ 5 ᱛᱟᱹᱨᱤᱠᱷ, ᱥᱚᱱᱤᱵᱟᱨ ᱠᱟᱱᱟ᱾ ᱛᱚ ᱛᱮᱦᱮᱧ ᱫᱚ ᱟᱹᱰᱤ ᱫᱩᱠ ᱨᱮᱱᱟᱜ ᱫᱤᱱ ᱠᱟᱱᱟ ᱟᱹᱞᱤᱧ ᱵᱟᱠᱷᱨᱟ ᱛᱮᱫᱚ, ᱪᱮᱫᱟᱜ ᱥᱮ ᱱᱟᱹᱭᱦᱟᱹᱨ ᱯᱟᱦᱴᱟ ᱨᱮ ᱡᱟᱦᱟᱸ ᱢᱤᱫᱴᱮᱱ ᱜᱚᱲᱚᱢ ᱵᱩᱰᱷᱤ ᱛᱟᱞᱮ ᱛᱟᱦᱮᱸ ᱞᱮᱱᱟᱭ, ᱩᱱᱤ ᱛᱮᱦᱮᱧ ᱠᱤᱱ ᱵᱚᱸᱜᱟ ᱛᱟᱞᱟᱭᱮᱱᱟ᱾ ᱟᱨ ᱩᱱᱠᱤᱱ ᱫᱚ ᱥᱚᱨᱚᱜᱽᱯᱩᱨᱤ ᱨᱮᱠᱤᱱ ᱴᱷᱟᱶ ᱮᱱᱟ᱾ ᱛᱚ ᱚᱱᱟ ᱠᱷᱟᱹᱛᱤᱨ ᱛᱮᱦᱮᱧ ᱫᱚ ᱚᱱᱠᱟ ᱠᱷᱟᱥ ᱪᱮᱫ ᱦᱚᱸ ᱵᱟᱹᱧ ᱵᱮᱱᱟᱣᱮᱫᱼᱟ, ᱪᱮᱫᱟᱜ ᱥᱮ ᱱᱤᱛᱚᱜ ᱱᱟᱹᱭᱦᱟᱹᱨ ᱦᱮᱡ ᱦᱩᱭ ᱠᱟᱱᱟ᱾ ᱛᱚ ᱱᱚᱣᱟ ᱢᱟᱦᱚᱞ ᱨᱮ ᱚᱱᱟ ᱵᱷᱤᱰᱤᱭᱳ ᱵᱮᱱᱟᱣ ᱠᱚ ᱱᱟᱦᱟᱜ ᱵᱟᱭ ᱜᱟᱱᱚᱜᱼᱟ᱾ ᱛᱚ ᱠᱟᱹᱢᱤ ᱠᱚᱦᱚᱸ ᱚᱱᱠᱟ ᱢᱮᱱᱟᱜ ᱵᱟᱲᱟ ᱜᱮᱭᱟ᱾ ᱛᱚ ᱱᱚᱜᱼᱚ ᱱᱟ ᱜᱮ ᱱᱟᱦᱟᱜ ᱞᱤᱧ ᱟᱥᱟᱭᱮᱫᱼᱟ᱾ ᱛᱚ ᱠᱚᱱᱴᱤᱱᱤᱭᱩ ᱱᱟᱦᱟᱜ ᱵᱟᱹᱞᱤᱧ ᱠᱚᱱᱴᱤᱱᱤᱭᱩ ᱫᱟᱲᱮᱭᱟᱜᱼᱟ, ᱡᱟᱦᱟᱸ ᱛᱤᱱᱟᱹᱜ ᱜᱮ ᱱᱟᱦᱟᱜ ᱞᱤᱧ ᱫᱟᱲᱮᱭᱟᱜ ᱠᱷᱟᱡ ᱞᱤᱧ ᱵᱷᱤᱰᱤᱭᱳ ᱱᱟᱦᱟᱜ ᱞᱤᱧ ᱵᱮᱱᱟᱣᱟ, ᱟᱨ ᱵᱟᱠᱷᱟᱡ ᱱᱤᱝᱠᱟᱹ ᱜᱮ ᱱᱟᱦᱟᱜ ᱛᱮᱦᱮᱧ ᱫᱚ ᱱᱚᱣᱟ ᱠᱟᱛᱷᱟ ᱜᱮ᱾ ᱱᱚᱣᱟ ᱯᱷᱳᱴᱳ ᱨᱮ ᱡᱟᱦᱟᱸᱭ ᱟᱹᱞᱤᱧ ᱥᱟᱞᱟᱜ ᱯᱮ ᱧᱮᱞᱮᱫ ᱠᱤᱱᱟ ᱜᱚᱲᱚᱢ ᱵᱩᱲᱦᱤ ᱦᱚᱲ ᱛᱟᱹᱠᱤᱱ, ᱱᱩᱠᱤᱱ ᱜᱮ ᱱᱟᱦᱟᱜ ᱠᱤᱱ ᱵᱚᱸᱜᱟ ᱛᱟᱞᱟᱭᱮᱱᱟ᱾ ᱵᱚᱭᱮᱥ ᱦᱚᱸ ᱛᱟᱹᱠᱤᱱ ᱦᱩᱭ ᱤᱫᱤ ᱞᱮᱱᱟ ᱟᱹᱰᱤ ᱰᱷᱮᱨ ᱜᱮ, ᱯᱟᱠᱷᱟᱯᱟᱠᱷᱤ 95 ᱜᱟᱱ ᱠᱤᱱ ᱦᱩᱭ ᱞᱮᱱ ᱛᱟᱦᱮᱸᱫ᱾ ᱛᱚ ᱱᱚᱣᱟ ᱯᱷᱳᱴᱳ ᱫᱚ ᱯᱷᱮᱥᱵᱩᱠ ᱨᱮ ᱟᱯᱞᱳᱰ ᱞᱮᱱ ᱛᱟᱦᱮᱸᱫ, ᱚᱸᱰᱮ ᱠᱷᱚᱱ ᱜᱮ ᱱᱟᱦᱟᱜ ᱱᱚᱣᱟ ᱠᱚᱯᱤ ᱚᱰᱚᱠ ᱠᱟᱜᱼᱟ ᱞᱤᱧ᱾ ᱟᱨ ᱚᱱᱠᱟ ᱯᱷᱳᱴᱳ ᱢᱟ ᱟᱹᱞᱤᱧ ᱴᱷᱮᱱ ᱢᱟ ᱵᱟᱭ ᱛᱟᱦᱮᱸ ᱞᱮᱱᱟ᱾ ᱩᱱ ᱡᱚᱠᱷᱟᱡ ᱚᱱᱟ ᱚᱠᱟ ᱠᱚ ᱞᱤᱧ ᱪᱟᱞᱟᱣ ᱞᱮᱱ ᱛᱟᱦᱮᱸᱫ ᱦᱟᱸᱰᱮ ᱱᱟᱹᱭᱦᱟᱹᱨ ᱛᱮ, ᱩᱱ ᱡᱚᱠᱷᱟᱡ ᱱᱚᱣᱟ ᱫᱚ ᱥᱮᱞᱯᱷᱤ ᱞᱤᱧ ᱨᱟᱠᱟᱵ ᱞᱮᱱ ᱛᱟᱦᱮᱸᱫ᱾ ᱛᱚ ᱱᱩᱠᱤᱱ ᱜᱚᱲᱚᱢ ᱵᱩᱰᱷᱤ ᱛᱟᱹᱠᱤᱱ ᱠᱤᱱ ᱵᱚᱸᱜᱟ ᱛᱟᱞᱟᱭᱮᱱᱟ, ᱥᱚᱨᱚᱜᱽᱯᱩᱨ ᱨᱮᱠᱤᱱ ᱴᱷᱟᱶ ᱮᱱᱟ᱾ ᱟᱨ ᱪᱮᱫ ᱠᱚᱞᱤᱧ ᱞᱟᱹᱭᱟ, ᱤᱱᱠᱟᱹ ᱜᱮ, ᱪᱮᱫ ᱦᱚᱸ ᱟᱨ ᱵᱟᱝᱟ᱾ ᱱᱚᱣᱟ ᱯᱷᱳᱴᱳ ᱥᱢᱨᱩᱛᱤ ᱞᱮᱠᱟ ᱛᱟᱦᱮᱸᱭᱮᱱᱟ ᱟᱹᱞᱤᱧ ᱴᱷᱮᱱ, ᱡᱟᱦᱟᱸ ᱛᱤᱥ ᱨᱮᱦᱚᱸ ᱞᱤᱧ ᱧᱮᱞ ᱫᱟᱲᱮᱭᱟᱜᱼᱟ, ᱵᱟᱝ ᱜᱚᱲᱚᱢ ᱵᱩᱰᱷᱤ ᱢᱤᱫᱴᱤᱡ ᱛᱟᱦᱮᱸ ᱞᱮᱱ ᱛᱟᱞᱮᱭᱟ᱾ ᱫᱚ ᱴᱟᱭᱤᱢ ᱦᱩᱭᱩᱜ ᱠᱟᱱᱟ 9ᱴᱟ 15 ᱦᱩᱭᱮᱱᱟ ᱴᱟᱭᱤᱢ, ᱧᱤᱫᱟᱹᱭᱮᱱᱟ᱾ ᱟᱨ ᱡᱚᱢ ᱠᱚᱢᱟ ᱱᱚᱰᱮ ᱢᱟ ᱵᱮᱵᱚᱥᱛᱷᱟ ᱢᱟᱱᱮ ᱪᱮᱫ, ᱟᱹᱛᱩ ᱦᱚᱲ ᱠᱚ ᱠᱤ ᱵᱚᱝᱥᱚ ᱦᱚᱲ ᱠᱚ ᱡᱟᱦᱟᱱᱟᱜ ᱜᱮᱠᱚ ᱵᱮᱱᱟᱣ ᱠᱟᱜᱼᱟ, ᱚᱱᱟ ᱜᱮᱠᱚ ᱟᱹᱜᱩᱣᱟᱫ ᱞᱮ ᱛᱟᱦᱮᱸᱫ᱾ ᱟᱞᱮ ᱫᱚ ᱦᱩᱱᱟᱹᱝ ᱵᱟᱦᱨᱮ ᱥᱮᱫ ᱞᱮ ᱪᱟᱞᱟᱣ ᱠᱟᱛᱮ ᱦᱩᱱᱟᱹᱝ ᱞᱮ ᱡᱚᱢ ᱫᱟᱲᱮᱭᱟᱜ ᱜᱮᱭᱟ ᱦᱩᱱᱟᱹᱝ ᱮᱴᱟᱜ ᱵᱚᱝᱥᱚ ᱚᱲᱟᱜ ᱠᱚᱨᱮ ᱦᱚᱸ, ᱠᱤᱱᱛᱩ ᱚᱲᱟᱜ ᱨᱮᱞᱮ ᱛᱟᱦᱮᱸ ᱠᱟᱱᱟ, ᱟᱹᱜᱩ ᱟᱠᱟᱫ ᱠᱚ, ᱱᱚᱰᱮ ᱜᱮᱞᱮ ᱡᱚᱢ ᱠᱮᱜᱼᱟ, ᱡᱚᱢ ᱵᱟᱲᱟ ᱠᱚ ᱦᱩᱭᱮᱱᱟ᱾ ᱟᱨ ᱛᱮᱦᱮᱧ ᱢᱟ ᱚᱱᱠᱟ ᱵᱷᱤᱰᱤᱭᱳ ᱪᱮᱫ ᱦᱚᱸ ᱠᱷᱟᱥ ᱵᱟᱭ ᱵᱮᱱᱟᱣ ᱞᱮᱱᱟ, ᱪᱮᱫᱟᱜ ᱥᱮ ᱱᱚᱝᱠᱟ ᱢᱟᱦᱚᱞ ᱨᱮ ᱵᱷᱤᱰᱤᱭᱳ ᱵᱮᱱᱟᱣ ᱢᱟᱲᱟᱝ ᱠᱷᱚᱱ ᱜᱮᱞᱤᱧ ᱞᱟᱹᱭ ᱟᱠᱟᱫᱼᱟ ᱡᱮ ᱵᱟᱭ ᱩᱪᱤᱛᱚᱜ ᱠᱟᱱᱟ, ᱟᱹᱞᱤᱧ ᱵᱮᱥ ᱵᱟᱹᱞᱤᱧ ᱵᱩᱡᱷᱟᱹᱣᱮᱫᱼᱟ, ᱚᱱᱟ ᱠᱷᱟᱹᱛᱤᱨ ᱵᱟᱹᱞᱤᱧ ᱵᱮᱱᱟᱣ ᱟᱠᱟᱫᱼᱟ ᱵᱷᱤᱰᱤᱭᱳ ᱠᱚᱫᱚ᱾ ᱟᱨ ᱪᱮᱫ ᱠᱚᱞᱤᱧ ᱞᱟᱹᱭᱟ, ᱤᱱᱠᱟᱹ ᱜᱮ ᱛᱮᱦᱮᱧ ᱫᱚ, ᱟᱨ ᱡᱟᱹᱥᱛᱤ ᱵᱟᱝ ᱞᱟᱹᱭ ᱠᱟᱛᱮ ᱛᱮᱦᱮᱧ ᱫᱚ ᱪᱚᱞᱚ ᱤᱱᱠᱟᱹ ᱜᱮ᱾ ᱢᱟ ᱛᱚᱵᱮ ᱥᱟᱹᱜᱩᱱ ᱧᱤᱫᱟᱹ, ᱵᱟᱭ᱾